ᱦᱟᱣ ᱵᱚᱴᱚᱱ᱾ ᱛᱮᱦᱮᱧ ᱵᱚᱱ ᱧᱮᱞᱟ ᱦᱟᱣ ᱯᱚᱴᱚᱢ᱾ ᱦᱟᱣ ᱢᱟᱵᱚ ᱡᱚᱢ ᱟᱠᱟᱫ ᱠᱚᱣᱟ, ᱢᱮᱱᱠᱷᱟᱱ ᱯᱚᱴᱚᱢ ᱟᱨ ᱵᱟᱝ ᱦᱟᱣᱟᱜ ᱚᱲᱟᱜ ᱫᱚ ᱵᱟᱵᱚ ᱧᱮᱞ ᱟᱠᱟᱫ᱾ ᱪᱚᱞᱚ ᱵᱚᱱ ᱧᱮᱞᱟ᱾ ᱱᱚᱜᱼᱚᱭ ᱧᱮᱞᱮᱫ ᱯᱮ᱾ ᱦᱟᱣ ᱛᱤᱱ ᱠᱩᱨᱩᱢᱩᱴᱩ ᱠᱚ ᱪᱷᱩᱴᱟᱹᱣ ᱠᱟᱱᱟ ᱟᱠᱚᱣᱟᱜ ᱚᱲᱟᱜ ᱵᱮᱱᱟᱣ ᱞᱟᱹᱜᱤᱫ ᱛᱮ᱾ ᱱᱚᱣᱟ ᱫᱚ ᱢᱤᱫᱴᱟᱝ ᱥᱟᱠᱟᱢ ᱜᱮ᱾ ᱱᱩᱠᱩ ᱯᱮ ᱧᱮᱞᱮᱫ ᱠᱚᱣᱟ, ᱦᱟᱣ ᱪᱮᱫ ᱞᱮᱠᱟ ᱠᱚ ᱜᱚᱦᱚᱲᱮᱫᱼᱟ ᱥᱟᱠᱟᱢ᱾ ᱜᱚᱦᱚᱲ ᱢᱤᱫ ᱠᱮᱜᱼᱟ ᱠᱚ, ᱟᱨ ᱜᱚᱦᱚᱲ ᱢᱤᱫ ᱠᱟᱛᱮᱫ ᱱᱚᱜᱼᱚ ᱱᱚᱝᱠᱟ ᱠᱚ ᱢᱤᱫᱴᱤᱡ ᱥᱟᱠᱟᱢ ᱜᱮᱠᱚ ᱟᱹᱪᱩᱨ ᱨᱩᱣᱟᱹᱲ ᱟᱠᱟᱫᱼᱟ ᱠᱚ, ᱟᱨ ᱠᱚ ᱜᱚᱦᱚᱲ ᱢᱤᱫ ᱟᱠᱟᱫ ᱛᱮᱠᱚ ᱞᱟᱴᱷᱟ ᱟᱠᱟᱫᱼᱟ᱾ ᱯᱚᱴᱚᱢ ᱡᱟᱦᱟᱸ ᱵᱚᱱ ᱢᱮᱛᱟᱜ ᱠᱟᱱᱟ, ᱦᱟᱣ ᱯᱚᱴᱚᱢ᱾ ᱚᱱᱟᱨᱮ ᱵᱟᱨᱭᱟ ᱯᱮᱭᱟ ᱠᱚ ᱞᱟᱴᱷᱟ ᱢᱤᱫᱟ ᱦᱟᱸᱜ, ᱟᱨ ᱚᱲᱟᱜ ᱠᱚ ᱥᱮᱬᱟ ᱤᱫᱤ ᱛᱟᱠᱚᱣᱟ᱾ ᱱᱩᱠᱩ ᱪᱷᱩᱴᱟᱹᱣ ᱠᱟᱱᱟ ᱠᱚ ᱯᱚᱴᱚᱢ ᱵᱮᱱᱟᱣ᱾ ᱡᱚᱢ ᱢᱟᱵᱚ ᱡᱚᱢ ᱟᱠᱟᱫ ᱠᱚᱣᱟ, ᱢᱮᱱᱠᱷᱟᱱ ᱯᱚᱴᱚᱢ ᱢᱟ ᱵᱟᱵᱚ ᱧᱮᱞ ᱟᱠᱟᱫᱼᱟ, ᱪᱮᱫ ᱞᱮᱠᱟ ᱠᱚ ᱯᱚᱴᱚᱢᱮᱜᱼᱟ ᱦᱟᱣ ᱯᱚᱴᱚᱢ᱾ ᱪᱚᱞᱚ ᱵᱚᱱ ᱧᱮᱞᱟ ᱥᱩᱨ ᱧᱚᱜ ᱠᱷᱚᱱ ᱱᱩᱠᱩ ᱛᱟᱨᱟ᱾ ᱚᱱᱟ ᱦᱚᱸ ᱱᱚᱰᱮ ᱵᱟᱨᱭᱟ ᱵᱟᱨᱭᱟ ᱯᱚᱴᱚᱢ ᱢᱮᱱᱟᱜᱼᱟ, ᱪᱮᱛᱟᱱ ᱨᱮ ᱢᱤᱫᱴᱤᱡ, ᱞᱟᱛᱟᱨ ᱨᱮ ᱢᱤᱫᱴᱤᱡ᱾ ᱦᱳᱭ, ᱱᱚᱰᱮ ᱫᱚ ᱚᱱᱟᱛᱮ ᱵᱟᱹᱭ ᱵᱟᱹᱭ ᱛᱮ ᱚᱱᱟ ᱢᱤᱫᱴᱟᱝ ᱥᱟᱠᱟᱢ ᱠᱷᱚᱱ ᱵᱟᱨᱭᱟ ᱯᱮᱭᱟ ᱠᱚ ᱥᱟᱠᱟᱢ ᱠᱚ ᱚᱱᱟ ᱠᱚ ᱢᱮᱥᱟ ᱡᱟᱣᱨᱟ ᱠᱮᱜᱼᱟ ᱠᱚ ᱚᱱᱟ ᱥᱟᱠᱟᱢ ᱨᱮ᱾ ᱟᱨ ᱡᱟᱦᱟᱸ ᱞᱮᱠᱟ ᱠᱤ ᱥᱮᱬᱟ ᱧᱚᱜ ᱦᱩᱭᱩᱜ ᱛᱟᱠᱚᱣᱟ ᱯᱚᱴᱚᱢ᱾ ᱱᱚᱜᱼᱚᱭ ᱯᱩᱸᱰ ᱯᱩᱸᱰ ᱧᱮᱞᱚᱜ ᱠᱟᱱ ᱫᱚ, ᱚᱱᱟ ᱫᱚ ᱦᱩᱭᱩᱜ ᱠᱟᱱᱟ ᱚᱴᱷᱟ ᱞᱮᱠᱟᱭ ᱠᱟᱹᱢᱤᱭᱮᱜᱼᱟ᱾ ᱡᱟᱦᱟᱸ ᱠᱷᱟᱹᱛᱤᱨ ᱥᱮ ᱵᱟᱨᱭᱟ ᱯᱮᱭᱟ ᱥᱟᱠᱟᱢ ᱞᱟᱴᱷᱟ ᱠᱚᱜ ᱠᱟᱱᱟ᱾ ᱱᱩᱠᱩ ᱵᱚᱱ ᱧᱮᱞᱮᱫ ᱠᱚᱣᱟ ᱦᱟᱣ ᱚᱱᱟ ᱵᱷᱤᱛᱤᱨ ᱠᱚᱨᱮ ᱠᱚ ᱵᱚᱞᱚ ᱠᱚᱜ ᱠᱟᱱᱟ, ᱦᱟᱣ ᱯᱚᱴᱚᱢ ᱵᱷᱤᱛᱤᱨ ᱨᱮ ᱚᱰᱚᱠᱚᱜ ᱠᱟᱱᱟ ᱠᱚ ᱟᱨ ᱠᱟᱹᱢᱤ ᱦᱚᱸ ᱡᱳᱨᱥᱳᱨ ᱠᱚ ᱪᱷᱩᱴᱟᱹᱣ ᱠᱟᱱᱟ᱾ ᱢᱟ ᱛᱚᱵᱮ᱾